ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱢᱮᱱᱟᱜ ᱢᱮᱭᱟ? ᱦᱤᱡᱩᱜ ᱢᱮ, ᱦᱤᱡᱩᱜ ᱢᱮ᱾ ᱛᱚ ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱚᱱᱮ ᱚᱱᱠᱟ ᱠᱟᱹᱢᱤ ᱵᱟᱲᱟ ᱦᱩᱭᱩᱜ ᱠᱟᱱᱟ, ᱟᱨ ᱚᱱᱟ ᱤᱫᱤ ᱛᱮᱜᱮ ᱱᱟᱜ ᱥᱚᱢᱚᱭ ᱠᱚ ᱵᱟᱭ ᱧᱟᱢᱚᱜ ᱠᱟᱱᱟ᱾ ᱟᱨ ᱵᱟᱹᱵᱩ ᱛᱟᱹᱠᱤᱱ ᱛᱟᱲᱟᱢ ᱛᱮᱠᱤᱱ ᱦᱤᱡᱩᱜ ᱠᱟᱱᱟ, ᱟᱵᱚ ᱫᱚ ᱥᱟᱭᱠᱮᱞ ᱛᱮᱵᱚᱱ ᱦᱤᱡᱩᱜ ᱠᱟᱱᱟ᱾ ᱦᱚᱦᱚᱭᱮᱫᱼᱟᱭ, "ᱛᱟᱹᱜᱤᱫ ᱢᱮᱱᱟᱭ, ᱛᱟᱹᱜᱤᱫ ᱢᱮᱱᱟᱭ ᱱᱚᱛᱮ ᱨᱮ᱾" ᱱᱚᱣᱟ ᱱᱟᱜ ᱡᱟᱦᱟᱸ ᱵᱚᱱ ᱧᱮᱞᱮᱫᱼᱟ, ᱱᱚᱣᱟ ᱫᱚ ᱟᱞᱮ ᱴᱚᱞᱟ ᱠᱟᱱᱟ᱾ ᱟᱨ ᱚᱱᱠᱟ ᱢᱟ ᱰᱨᱳᱱ ᱥᱚᱴ ᱠᱚᱢᱟ ᱵᱚᱱ ᱧᱮᱞ ᱵᱟᱲᱟ ᱟᱠᱟᱫ ᱜᱮᱭᱟ᱾ ᱚᱱᱟ ᱤᱫᱤ ᱛᱮ ᱱᱟᱜ ᱛᱮᱦᱮᱧ ᱫᱚ ᱱᱤᱝᱠᱟᱹ ᱜᱮᱞᱤᱧ ᱫᱮᱠᱷᱟᱣ ᱧᱚᱜ ᱟᱯᱮ ᱠᱟᱱᱟ, ᱵᱟᱪᱮ? ᱦᱳᱭ᱾ ᱨᱟᱥᱛᱟ ᱠᱟᱹᱢᱤ ᱪᱟᱹᱞᱩ ᱟᱠᱟᱱᱟ᱾ ᱟᱫᱚ ᱚᱱᱛᱮ ᱵᱚᱱ ᱧᱮᱞ ᱧᱚᱜᱟ ᱪᱮᱫ ᱞᱮᱠᱟ ᱠᱚ ᱰᱷᱟᱹᱞᱟᱹᱭ ᱟᱠᱟᱫᱼᱟ, ᱚᱱᱟ ᱠᱚᱧ ᱫᱮᱠᱷᱟᱣ ᱧᱚᱜ ᱟᱵᱚᱱᱟ᱾ ᱠᱤᱪᱷᱤ ᱱᱟᱣᱟ ᱧᱚᱜ ᱟᱠᱟᱱᱟ, ᱠᱷᱮᱨ ᱠᱷᱮᱨᱚᱜ ᱠᱟᱱᱟ᱾ ᱟᱨ ᱱᱚᱜᱼᱚ ᱱᱚᱝᱠᱟ ᱠᱚ ᱰᱷᱟᱹᱞᱟᱹᱭ ᱟᱠᱟᱫᱼᱟ ᱱᱟᱦᱟᱜ᱾ ᱱᱚᱣᱟ ᱱᱤᱛᱚᱜ ᱡᱟᱦᱟᱸ ᱵᱚᱱ ᱧᱮᱞᱮᱫᱼᱟ, ᱯᱩᱨᱟᱹ ᱟᱹᱛᱩ ᱵᱷᱤᱛᱤᱨ ᱨᱮᱢᱟ ᱵᱟᱰᱟᱭ ᱟᱠᱟᱫ ᱜᱮᱭᱟ ᱵᱚᱱ, ᱯᱩᱨᱟᱹ ᱠᱚ ᱰᱷᱟᱹᱞᱟᱹᱭᱟ, ᱱᱟᱣᱟ ᱠᱚ ᱰᱷᱟᱹᱞᱟᱹᱭ ᱟᱠᱟᱫ ᱫᱚ᱾ ᱨᱟᱥᱛᱟ ᱵᱚᱱ ᱧᱮᱞ ᱞᱮᱠᱷᱟᱱ ᱯᱩᱨᱟᱹ ᱪᱤᱠ ᱪᱤᱠ ᱟᱠᱟᱫ ᱠᱚ ᱱᱤᱛᱚᱜ ᱫᱚ᱾ ᱟᱨ ᱠᱷᱟᱹᱞᱤ ᱟᱹᱛᱩ ᱠᱷᱚᱱ ᱵᱟᱦᱨᱮ ᱥᱮᱫ ᱜᱮ ᱱᱟᱦᱟᱜ ᱵᱟᱠᱚ ᱯᱤᱪ ᱦᱩᱭ ᱟᱠᱟᱫᱼᱟ, ᱟᱨ ᱟᱹᱛᱩ ᱵᱷᱤᱛᱤᱨ ᱫᱚᱠᱚ ᱰᱷᱟᱹᱞᱟᱹᱭ ᱟᱠᱟᱫᱼᱟ᱾ ᱡᱟᱦᱟᱸ ᱠᱚᱨᱮ ᱟᱬᱜᱚ ᱡᱟᱭᱜᱟ ᱟᱨ ᱵᱟᱝ ᱡᱟᱦᱟᱸ ᱠᱚᱨᱮ ᱢᱟᱲᱟᱝ ᱰᱷᱚᱰᱟ ᱫᱷᱟᱨᱟ ᱛᱟᱦᱮᱸ ᱞᱮᱱᱟ, ᱚᱱᱟ ᱠᱚᱨᱮ ᱫᱚ ᱱᱤᱛᱚᱜ ᱫᱚᱠᱚ ᱪᱤᱠᱟᱹᱬ ᱟᱠᱟᱫᱼᱟ᱾ ᱪᱤᱠᱟᱹᱬ ᱱᱚᱛᱮ ᱠᱷᱚᱱ ᱨᱟᱥᱛᱟ ᱛᱟᱵᱚᱱ ᱱᱚᱛᱮ ᱯᱩᱨᱟᱹ ᱦᱟᱱᱛᱮ ᱟᱹᱛᱩ ᱫᱷᱟᱹᱨᱤᱡ᱾ ᱵᱟᱯ ᱨᱮ, ᱨᱟᱭᱰᱟᱨ ᱠᱚ ᱛᱟᱵᱚᱱ ᱢᱮᱱᱟᱜ ᱠᱚᱣᱟ ᱱᱚᱣᱟ ᱠᱚᱨᱮ ᱫᱚ᱾ ᱟᱨ ᱡᱟᱦᱟᱸ ᱠᱚᱨᱮ ᱟᱬᱜᱚ ᱞᱮᱠᱟᱱ ᱡᱟᱭᱜᱟ, ᱚᱱᱠᱟ ᱴᱷᱮᱱ ᱫᱮᱠᱷᱟᱣ ᱟᱵᱚᱱ ᱠᱟᱱᱟ᱾ ᱟᱨ ᱱᱚᱛᱮ ᱠᱷᱟᱱ ᱫᱚ ᱟᱞᱮ ᱟᱹᱛᱩ ᱥᱠᱩᱞ ᱛᱟᱵᱚᱱ, ᱨᱩᱛ ᱜᱷᱩᱴᱩ᱾ ᱟᱞᱮ ᱟᱹᱛᱩ ᱢᱟᱵᱚᱱ ᱵᱟᱰᱟᱭ ᱟᱠᱟᱫ ᱜᱮᱫᱚ᱾ ᱱᱚᱰᱮ ᱧᱮᱞ ᱢᱟ, ᱱᱚᱰᱮ ᱫᱚ ᱱᱚᱛᱮ ᱢᱤᱫᱴᱤᱡ ᱴᱚᱞᱟ ᱪᱟᱞᱟᱣ ᱟᱠᱟᱱᱟ᱾ ᱚᱱᱮ ᱚᱱᱠᱟ ᱠᱚ ᱵᱮᱱᱟᱣ ᱟᱠᱟᱫ ᱟᱬᱜᱚ ᱞᱟᱹᱜᱤᱫ ᱫᱚ᱾ ᱯᱮᱨᱮᱡ ᱟᱠᱟᱫ ᱠᱚ᱾ ᱱᱚᱣᱟ ᱫᱚ ᱛᱟᱵᱚᱱ ᱜᱮᱴ ᱠᱟᱱᱟ, ᱥᱟᱢᱱᱟ ᱯᱟᱥᱴᱟ ᱜᱮᱴ᱾ ᱟᱨ ᱥᱠᱩᱞ ᱥᱮᱫ ᱵᱚᱱ ᱫᱟᱬᱟ ᱟᱹᱜᱩ ᱧᱚᱜ ᱞᱮᱜᱮ᱾ ᱟᱨ ᱢᱮᱱ ᱜᱮᱴ ᱨᱮᱱᱟᱝ ᱜᱮᱴ ᱫᱚ ᱱᱟᱦᱟᱜ ᱢᱮᱱᱟᱜ ᱜᱮᱭᱟ᱾ ᱟᱫᱚ ᱱᱚᱣᱟ ᱤᱫᱤ ᱛᱮ ᱱᱟᱦᱟᱜ ᱚᱸᱰᱮᱱᱟᱜ ᱫᱚ ᱚᱪᱚᱜ ᱦᱟᱛᱟᱲ ᱠᱟᱱᱟ ᱱᱤᱛᱚᱜ ᱱᱟᱦᱟᱜ᱾ ᱯᱷᱤᱞᱦᱟᱞ ᱟᱹᱣᱨᱤ ᱵᱮᱱᱟᱣᱚᱜᱼᱟ, ᱦᱳᱭ, ᱟᱹᱣᱨᱤ ᱵᱮᱱᱟᱣᱚᱜᱼᱟ ᱢᱮᱱᱫᱚ᱾ ᱱᱚᱜᱼᱚᱭ ᱛᱟᱨᱟ ᱜᱮᱴ ᱫᱚ᱾ ᱟᱨ ᱯᱩᱨᱟᱹ ᱛᱤᱱᱟᱹᱜ ᱜᱟᱱ, 8 ᱤᱧᱪ ᱠᱚ ᱨᱟᱠᱟᱵᱮᱫᱼᱟ ᱪᱮ ᱛᱟᱦᱮᱸᱫ, ᱚᱱᱟ ᱤᱫᱤ ᱛᱮ ᱱᱚᱰᱮ ᱢᱟ ᱯᱩᱨᱟᱹ ᱰᱟᱣᱩᱱᱚᱜ ᱠᱟᱱᱟ ᱛᱟᱦᱮᱸᱫ᱾ ᱟᱫᱚ ᱱᱚᱰᱮ ᱠᱚᱠᱚ ᱯᱮᱨᱮᱡ ᱛᱟᱨᱟ ᱠᱟᱫᱟ ᱟᱨ ᱚᱱᱟ ᱜᱮᱴ ᱯᱩᱨᱟᱹ ᱵᱟᱡᱟᱜ ᱠᱟᱱᱟ ᱛᱟᱦᱮᱸᱫ᱾ ᱟᱫᱚ ᱜᱮᱴ ᱱᱟᱦᱟᱜ ᱱᱟᱥᱮ ᱪᱮᱛᱟᱱ ᱧᱚᱜᱚᱜᱼᱟ᱾ ᱟᱨ ᱦᱳᱭ, ᱚᱱᱟᱜᱮ ᱱᱟᱦᱟᱜ ᱜᱮᱴ ᱱᱟᱦᱟᱜ ᱪᱮᱛᱟᱱ ᱨᱮ ᱞᱟᱜᱟᱜᱼᱟ, ᱱᱟᱥᱮᱱᱟᱜ ᱪᱮᱛᱟᱱ ᱧᱚᱜ ᱦᱩᱭᱩᱜᱼᱟ ᱢᱟᱲᱟᱝ ᱠᱷᱚᱱ᱾ ᱪᱤᱠᱟᱹᱛᱮ ᱢᱟᱲᱟᱝ ᱢᱟ ᱞᱟᱛᱟᱨ ᱫᱷᱟᱨᱮ ᱛᱟᱦᱮᱸ ᱞᱮᱱ ᱫᱚ, ᱟᱨ 8 ᱤᱧᱪ ᱠᱚ ᱪᱮᱛᱟᱱ ᱟᱠᱟᱫᱼᱟ᱾ ᱮᱱᱠᱷᱟᱱ ᱱᱚᱰᱮ ᱠᱷᱚᱱ ᱯᱩᱨᱟᱹ ᱥᱞᱳᱯᱤᱝ ᱫᱷᱟᱨᱟ ᱟᱬᱜᱚ ᱞᱮᱱᱠᱷᱟᱱ ᱜᱤᱫᱽᱨᱟᱹ ᱠᱚ ᱟᱬᱜᱚ ᱨᱟᱠᱟᱵ ᱥᱮ ᱜᱟᱹᱰᱤ ᱠᱚ ᱡᱟᱦᱟᱱᱟᱜ ᱜᱮ ᱟᱬᱜᱚ ᱨᱟᱠᱟᱵ ᱦᱩᱭ ᱫᱟᱲᱮᱭᱟᱜᱼᱟ᱾ ᱚᱱᱟ ᱤᱫᱤ ᱛᱮᱜᱮ ᱱᱟᱦᱟᱜ ᱱᱚᱣᱟ ᱫᱚ ᱟᱹᱣᱨᱤ ᱞᱟᱜᱟᱜᱼᱟ᱾ ᱚᱱᱟ ᱠᱟᱹᱢᱤ ᱦᱚᱸ ᱪᱟᱹᱞᱩ ᱟᱠᱟᱱᱟ, ᱞᱟᱜᱟᱣᱮᱫ ᱠᱚ᱾ ᱛᱟᱵᱚᱱ ᱥᱮᱫᱟᱭ ᱥᱠᱩᱞ ᱠᱟᱱᱟ, ᱢᱟᱲᱟᱝ ᱫᱚ ᱱᱚᱝᱠᱟ ᱛᱮ ᱛᱟᱦᱮᱸ ᱞᱮᱱᱟ᱾ ᱚᱸᱰᱮ ᱚᱲᱟᱜ ᱢᱮᱱᱟᱜᱼᱟ, ᱚᱸᱰᱮ ᱠᱷᱚᱱ ᱛᱟᱦᱮᱸ ᱞᱮᱱᱟ ᱱᱚᱰᱮ ᱫᱷᱟᱹᱨᱤᱡ᱾ ᱟᱨ ᱚᱸᱰᱮ ᱠᱷᱚᱱ ᱚᱸᱰᱮ ᱫᱚ ᱦᱟᱥᱟ ᱚᱲᱟᱜ ᱛᱟᱦᱮᱸ ᱞᱮᱱᱟ, ᱟᱹᱰᱤ ᱥᱮᱫᱟᱭ ᱨᱮᱱᱟᱜ ᱞᱤᱧ ᱞᱟᱹᱭᱮᱫᱼᱟ ᱚᱱᱟ ᱫᱚ᱾ ᱤᱱᱟᱹ ᱯᱚᱨᱮ ᱪᱮᱧᱡᱽ ᱦᱩᱭᱱᱟ, ᱱᱚᱰᱮᱱᱟᱜ ᱦᱚᱸ ᱱᱤᱭᱟᱹ ᱥᱮᱨᱢᱟ ᱜᱮ ᱱᱟᱦᱟᱜ ᱨᱟᱹᱯᱩᱫ ᱵᱟᱲᱟ ᱠᱟᱛᱮᱫ ᱱᱚᱣᱟ ᱥᱠᱩᱞ ᱠᱚ ᱛᱟᱵᱚᱱ ᱱᱤᱛᱚᱜ ᱫᱚ ᱡᱚᱛᱚ ᱪᱷᱟᱠᱟᱪᱷᱟᱠ ᱜᱮᱭᱟ᱾ ᱟᱨ ᱟᱵᱚ ᱫᱚ ᱛᱟᱦᱮᱸᱫ ᱱᱚᱣᱟ ᱥᱠᱩᱞ ᱠᱚᱫᱚ ᱵᱟᱭ ᱵᱮᱱᱟᱣ ᱞᱮᱱᱟ, ᱱᱚᱣᱟ ᱟᱨ ᱱᱚᱣᱟ ᱠᱚᱫᱚ᱾ ᱟᱨ ᱱᱩᱜᱼᱩ ᱱᱩᱭ ᱦᱚᱸ ᱟᱵᱚ ᱵᱚᱱ ᱛᱟᱦᱮᱸ ᱞᱮᱱᱟ, ᱩᱱᱤ ᱛᱟᱦᱮᱸ ᱞᱮᱱᱟᱭ, ᱟᱨ ᱱᱩᱭ ᱱᱟᱥᱮ ᱪᱷᱚᱲᱮ ᱛᱟᱦᱮᱸ ᱞᱮᱱᱟᱭ᱾ ᱟᱨ ᱱᱚᱛᱮ ᱨᱮ ᱚᱯᱷᱤᱥ ᱫᱚ ᱛᱟᱦᱮᱸ ᱞᱮᱱᱟ, ᱚᱱᱠᱟ ᱛᱟᱦᱮᱸ ᱞᱮᱱᱟ ᱛᱟᱦᱮᱸ ᱫᱚ᱾ ᱟᱫᱚ ᱱᱤᱛᱚᱜ ᱫᱚ ᱟᱹᱰᱤᱜᱟᱱ ᱪᱮᱧᱡᱽ ᱟᱠᱟᱱᱟ ᱱᱚᱣᱟ ᱠᱚᱫᱚ᱾ ᱱᱚᱰᱮ ᱢᱤᱫᱴᱤᱡ ᱯᱷᱤᱞᱰ ᱵᱮᱱᱟᱣ ᱟᱠᱟᱱᱟ᱾ ᱩᱱ ᱡᱚᱦᱚᱜ ᱛᱟᱦᱮᱸᱫ ᱟᱵᱚ ᱚᱞᱚᱜ ᱥᱚᱢᱚᱭ ᱠᱚᱫᱚ ᱦᱩᱰᱤᱧ ᱦᱩᱰᱤᱧ ᱫᱷᱟᱨᱟ ᱜᱮ ᱛᱟᱦᱮᱸ ᱞᱮᱱᱟ ᱜᱚᱰᱟ ᱠᱚ᱾ ᱱᱤᱛᱚᱜ ᱫᱚ ᱯᱩᱨᱟᱹ ᱪᱮᱦᱨᱟ ᱟᱠᱟᱫ ᱠᱚ᱾ ᱟᱨ ᱵᱟᱹᱠᱤ ᱢᱟ ᱱᱚᱰᱮ ᱯᱩᱨᱟᱹ ᱫᱟᱨᱮ ᱠᱚ ᱞᱟᱜᱟᱣ ᱠᱟᱱᱟ᱾ ᱱᱤᱛᱚᱜ ᱵᱟᱹᱲ ᱫᱟᱨᱮ ᱠᱚ ᱯᱩᱨᱟᱹ ᱪᱮᱦᱨᱟ ᱜᱚᱢᱦᱮᱲ ᱟᱠᱟᱱᱟ᱾ ᱟᱨ ᱵᱟᱹᱵᱩ ᱚᱱᱛᱮ ᱨᱮ ᱢᱮᱱᱟᱭᱟ, ᱚᱱᱛᱮ ᱨᱮ ᱵᱟᱹᱵᱩ ᱠᱚᱲᱟ ᱢᱤᱫ ᱦᱚᱲᱮ ᱦᱮᱵᱮ ᱟᱠᱟᱫᱮᱭᱟ ᱩᱱᱤ ᱛᱚᱨᱟ᱾ ᱩᱱᱤ ᱦᱚᱸ ᱛᱟᱲᱟᱢ ᱛᱮᱜᱮ ᱦᱮᱡ ᱟᱠᱟᱱᱟ ᱚᱲᱟᱜ ᱠᱷᱚᱱ, ᱟᱫᱷᱟ ᱠᱤᱞᱳᱢᱤᱴᱟᱨ ᱜᱟᱱᱮ ᱛᱟᱲᱟᱢ ᱟᱠᱟᱫᱼᱟ᱾ ᱟᱨ ᱥᱮᱫᱟᱭ ᱠᱷᱚᱱ ᱜᱮ ᱚᱱᱟ ᱰᱷᱟᱝᱠᱚᱲ ᱫᱚ ᱢᱮᱱᱟᱜ ᱛᱟᱵᱚᱱ, ᱚᱱᱟ ᱰᱷᱟᱝᱠᱚᱲ ᱫᱚ ᱥᱮᱫᱟᱭ ᱠᱷᱚᱱ ᱜᱮ ᱱᱚᱣᱟ ᱫᱚ ᱢᱮᱱᱟᱜᱼᱟ᱾ ᱫᱟᱨᱮ ᱦᱚᱸ, ᱱᱚᱣᱟ ᱫᱟᱨᱮ ᱠᱚᱫᱚ ᱤᱱᱠᱟᱹ ᱜᱮᱭᱟ, ᱦᱮᱸᱥᱟᱜ ᱫᱟᱨᱮ, ᱥᱤᱨᱤᱥ ᱫᱟᱨᱮ ᱠᱚ ᱢᱮᱱᱟᱜᱼᱟ᱾ ᱢᱟᱲᱟᱝ ᱫᱚ ᱟᱵᱚ ᱚᱞᱚᱜ ᱡᱚᱦᱚᱜ ᱠᱚᱫᱚ ᱯᱟᱹᱪᱨᱤ ᱠᱚ ᱵᱟᱭ ᱛᱟᱦᱮᱸ ᱞᱮᱱᱟ, ᱠᱷᱟᱹᱞᱤ ᱡᱷᱟᱹᱱᱴᱤ ᱛᱮᱜᱮ᱾ ᱱᱤᱛᱚᱜ ᱫᱚ ᱯᱩᱨᱟᱹ ᱪᱮᱦᱨᱟ ᱠᱚ ᱯᱟᱹᱪᱨᱤ ᱟᱠᱟᱫ, ᱱᱚᱝᱠᱟᱛᱮ ᱨᱟᱣᱩᱱᱰ ᱟᱠᱟᱫ ᱠᱚ, ᱨᱟᱣᱩᱱᱰ ᱠᱟᱱᱟ ᱱᱚᱝᱠᱟᱛᱮ, ᱯᱩᱨᱟᱹ ᱥᱮᱯᱴᱤ ᱨᱮ ᱢᱮᱱᱟᱜᱼᱟ ᱥᱠᱩᱞ ᱫᱚ ᱢᱮᱱ ᱞᱮᱠᱷᱟᱱ᱾ ᱱᱤᱛᱚᱜ ᱫᱚ ᱡᱟᱦᱟᱸ ᱛᱤᱱᱟᱹᱜ ᱜᱮ ᱦᱩᱰᱤᱧ ᱦᱩᱰᱤᱧ ᱜᱤᱫᱽᱨᱟᱹ ᱠᱚᱠᱚ ᱦᱤᱡᱩᱜᱼᱟ ᱪᱮ ᱥᱠᱩᱞ ᱠᱚ, ᱮᱱᱠᱷᱟᱱ ᱵᱟᱨᱦᱮ ᱥᱮᱫ ᱫᱚ ᱜᱚᱴᱟ ᱜᱮᱴ ᱞᱟᱜᱟᱣ ᱠᱟᱱᱟ, ᱱᱚᱣᱟ ᱯᱟᱥᱴᱟ ᱨᱮ ᱜᱮᱴ ᱞᱟᱜᱟᱣ ᱠᱟᱱᱟ ᱟᱨ ᱱᱚᱣᱟ ᱯᱟᱥᱴᱟ ᱨᱮᱵᱚᱱ ᱧᱮᱞ ᱠᱮᱜᱼᱟ ᱜᱮᱴ᱾ ᱮᱱᱠᱷᱟᱱ ᱵᱟᱨᱦᱮ ᱥᱮᱫ ᱫᱚ ᱚᱱᱠᱟ ᱫᱚ ᱵᱟᱠᱚ ᱚᱰᱚᱠ ᱫᱟᱲᱮᱭᱟᱜᱼᱟ, ᱡᱚᱛᱚᱣᱟᱜ ᱵᱷᱤᱛᱤᱨ ᱨᱮᱜᱮ ᱯᱷᱮᱥᱤᱞᱤᱴᱤ ᱠᱚ ᱢᱮᱱᱟᱜᱼᱟ᱾ ᱟᱨ ᱫᱟᱜ ᱨᱮᱱᱟᱜ ᱦᱩᱭᱮᱱ, ᱵᱟᱛᱷᱨᱩᱢ ᱦᱩᱭᱮᱱ, ᱦᱳᱭ, ᱞᱮᱴᱨᱤᱱ ᱠᱚ ᱦᱩᱭᱮᱱ, ᱚᱱᱟ ᱠᱚᱫᱚ ᱡᱚᱛᱚ ᱱᱤᱛᱚᱜ ᱫᱚ ᱥᱠᱩᱞ ᱯᱟᱹᱪᱨᱤ ᱵᱷᱤᱛᱤᱨ ᱨᱮᱜᱮ ᱢᱮᱱᱟᱜᱼᱟ ᱱᱟᱦᱟᱜ᱾ ᱟᱨ ᱚᱱᱮ ᱚᱱᱠᱟ ᱥᱮᱫᱟᱭ ᱥᱠᱩᱞ ᱛᱟᱵᱚᱱ ᱛᱟᱦᱮᱸ ᱞᱮᱱᱟ, ᱱᱤᱛᱚᱜ ᱫᱚ ᱟᱹᱰᱤᱜᱟᱱ ᱠᱤᱪᱷᱩ ᱜᱟᱱ ᱵᱚᱫᱚᱞᱮᱱᱟ, ᱟᱹᱰᱤᱜᱟᱱ ᱥᱠᱩᱞ ᱵᱮᱱᱟᱣᱮᱱᱟ, ᱜᱚᱰᱟ ᱠᱚ ᱥᱮᱬᱟᱭᱮᱱᱟ, ᱟᱨ ᱪᱮᱨᱦᱟ ᱵᱩᱡᱷᱟᱹᱜ ᱠᱟᱱᱟ ᱟᱹᱭᱩᱵ ᱵᱮᱲᱟ ᱫᱚ᱾ ᱟᱫᱚ ᱱᱤᱝᱠᱟᱹ ᱫᱷᱟᱨᱟ ᱜᱮ ᱥᱠᱩᱞ ᱥᱮᱛᱟᱜ ᱫᱚᱧ ᱫᱮᱠᱷᱟᱣ ᱧᱚᱜ ᱵᱚᱱᱟ᱾ ᱚᱠᱛᱚ ᱛᱟᱵᱚᱱ ᱦᱩᱭᱩᱜ ᱠᱟᱱᱟ 6:50, ᱟᱨ ᱱᱤᱛᱚᱜ ᱪᱮᱫ ᱵᱚᱱ ᱪᱤᱠᱟᱹᱭᱟ ᱩᱱᱤᱧ ᱫᱮᱠᱷᱟᱣ ᱧᱚᱜ ᱵᱚᱱ ᱠᱟᱱᱟ᱾ ᱱᱚᱰᱮ ᱛᱟᱵᱚᱱ ᱵᱟᱵᱟ ᱛᱟᱠᱚ ᱯᱚᱨᱫᱟ ᱠᱚ ᱞᱟᱜᱟᱣ ᱞᱟᱹᱜᱤᱫᱚᱜ, ᱩᱱᱠᱩᱣᱟᱜ ᱠᱟᱹᱢᱤ ᱱᱟᱦᱟᱜ ᱛᱟᱠᱚ, ᱵᱟᱵᱟ ᱛᱟᱠᱚ ᱠᱚ ᱠᱟᱹᱢᱤ ᱠᱟᱱᱟ᱾ ᱵᱮᱱᱟᱨ ᱠᱚ ᱴᱟᱱᱟᱣᱮᱫᱼᱟ, ᱵᱟᱹᱠᱤ ᱥᱟᱢᱟᱱ ᱛᱟᱵᱚᱱ ᱱᱚᱰᱮ ᱢᱮᱱᱟᱜᱼᱟ᱾ ᱟᱨ ᱚᱸᱰᱮ ᱵᱟᱨᱭᱟ ᱥᱟᱢᱟᱱ ᱵᱚᱱ ᱧᱮᱞ ᱠᱮᱫᱼᱟ, ᱟᱨ ᱱᱚᱜᱼᱚᱭ ᱛᱟᱨᱟ ᱢᱤᱫᱴᱤᱡ ᱱᱚᱣᱟ ᱨᱮ ᱞᱮᱯᱴᱚᱯ ᱢᱮᱱᱟᱜᱼᱟ, ᱯᱨᱚᱡᱮᱠᱴᱚᱨ ᱚᱸᱰᱮ ᱨᱮᱰᱤ ᱟᱠᱟᱱ ᱛᱟᱵᱚᱱ, ᱟᱨ ᱩᱱᱤ ᱵᱞᱩᱴᱩᱛᱷ ᱮ ᱪᱟᱹᱞᱩᱭᱮᱫᱼᱟ᱾ ᱵᱟᱹᱠᱤ ᱡᱚᱛᱚᱣᱟᱜ ᱨᱮᱰᱤᱭᱮᱱᱟ᱾ ᱯᱷᱤᱴᱤᱝ ᱯᱷᱟᱴᱟᱝ ᱞᱟᱹᱜᱤᱫ ᱵᱚᱱ ᱢᱟᱲᱟᱝ᱾